ᱱᱚᱢᱵᱚᱨ ᱠᱩᱠᱞᱤ, ᱵᱟᱹᱦᱩ ᱡᱟᱶᱟᱭ ᱤᱛᱩᱫ ᱥᱤᱸᱫᱩᱨ ᱠᱤᱱ ᱡᱚᱠᱷᱚᱡ ᱪᱮᱫᱟᱜ ᱫᱷᱩᱛᱤ ᱠᱚ ᱰᱷᱟᱞ ᱜᱟᱸᱰᱮᱭᱟ? ᱛᱮᱞᱟ, ᱫᱷᱚᱨᱚᱢ ᱥᱤᱸᱫᱽᱨᱟᱹ ᱮᱴᱟᱜ ᱦᱚᱲ ᱠᱚ ᱟᱞᱚ ᱚᱴᱟᱝ ᱥᱮ ᱧᱩᱲ ᱟᱠᱚ ᱢᱟ ᱟᱨ ᱥᱚᱲᱚᱢ ᱠᱤᱱ ᱫᱮᱭᱟᱭᱟ᱾ 2 ᱱᱚᱢᱵᱚᱨ ᱠᱩᱠᱞᱤ, ᱵᱟᱯᱞᱟ ᱨᱮ ᱵᱟᱹᱦᱩ ᱡᱟᱶᱟᱭ ᱥᱩᱱᱩᱢ ᱥᱟᱥᱟᱝ ᱫᱚ ᱪᱮᱫᱟᱜ ᱠᱚ ᱚᱡᱚᱜ ᱠᱤᱱᱟ? ᱛᱮᱞᱟ, ᱥᱟᱥᱟᱝ ᱫᱚ ᱡᱟᱦᱮᱨ ᱟᱭᱳᱣᱟᱜ ᱨᱩᱯ ᱠᱟᱱᱟ᱾ ᱚᱱᱟ ᱫᱤᱥᱟᱹ ᱨᱮᱵᱮᱱ ᱟᱹᱜᱩᱭᱮᱫ ᱠᱤᱱᱟᱹ ᱟᱨ ᱥᱟᱥᱟᱝ ᱫᱚ ᱨᱳᱜᱽ ᱟᱡᱟᱨ ᱥᱚ ᱥᱤᱲᱤᱡ ᱠᱚᱭ ᱴᱮᱠᱟᱣ ᱫᱟᱨᱟᱢᱟᱭ᱾ 3 ᱱᱚᱢᱵᱚᱨ ᱠᱩᱠᱞᱤ, ᱥᱤᱸᱫᱩᱨ ᱫᱟᱱ ᱨᱮ ᱡᱚᱨ ᱥᱤᱨᱟ ᱥᱟᱨᱡᱚᱢ ᱥᱟᱠᱟᱢ ᱨᱮ ᱥᱤᱸᱫᱩᱨ ᱨᱮᱫ ᱫᱚ ᱪᱮᱫᱟᱜ? ᱛᱮᱞᱟ, ᱥᱟᱠᱟᱢ ᱨᱮᱭᱟᱜ ᱥᱤᱨ ᱡᱮᱢᱚᱱ ᱡᱚᱨ ᱜᱮ ᱛᱟᱦᱮᱱᱟ, ᱚᱱᱠᱟ ᱜᱮ ᱩᱱᱠᱤᱱ ᱵᱟᱹᱦᱩ ᱡᱟᱶᱟᱭ ᱟᱞᱚᱠᱤᱱ ᱪᱷᱟᱯᱟᱰᱟᱜ, ᱢᱤᱫ ᱜᱮᱠᱤᱱ ᱛᱟᱦᱮᱱ ᱢᱟ᱾ 4 ᱱᱚᱢᱵᱚᱨ ᱠᱩᱠᱞᱤ, ᱵᱟᱯᱞᱟ ᱨᱮ ᱥᱤᱧ ᱫᱩᱣᱟᱹᱨ ᱫᱚ ᱪᱮᱫᱟᱜ? ᱛᱮᱞᱟ, ᱵᱟᱹᱦᱩ ᱠᱩᱲᱤᱭᱟᱜ ᱧᱩᱛᱩᱢ ᱦᱚᱲ ᱠᱚ ᱥᱟᱢᱟᱝ ᱨᱮ ᱧᱩᱛᱩᱢ ᱧᱩᱢ ᱯᱟᱥᱱᱟᱣ ᱟᱨ ᱚᱲᱟᱜ ᱨᱮ ᱟᱡ ᱮ ᱛᱟᱞᱟ ᱚᱲᱟᱜᱚᱜᱼᱟ, ᱚᱱᱟᱛᱮ ᱮᱨᱮᱞ ᱛᱮᱫ ᱠᱩᱲᱤ ᱠᱚ ᱚᱱᱟ ᱯᱟᱣᱱᱟ ᱠᱚ ᱠᱚᱭ ᱡᱚᱝᱟ᱾ 5 ᱱᱚᱢᱵᱚᱨ ᱠᱩᱠᱞᱤ, ᱚᱠᱟ ᱚᱠᱟ ᱯᱟᱹᱨᱤᱥ ᱦᱚᱲ ᱫᱚ ᱵᱟᱠᱚ ᱵᱟᱯᱞᱟᱜᱼᱟ? ᱛᱮᱞᱟ, ᱠᱤᱥᱠᱩ ᱥᱟᱶ ᱢᱟᱨᱰᱤ, ᱴᱩᱰᱩ ᱥᱟᱶ ᱵᱮᱥᱨᱟ ᱟᱨ ᱱᱤᱪ ᱯᱟᱹᱨᱤᱥ ᱦᱚᱲ ᱥᱟᱶ ᱵᱟᱯᱞᱟ ᱫᱚ ᱢᱟᱱᱟ ᱜᱮᱭᱟ᱾ 6 ᱱᱚᱢᱵᱚᱨ ᱠᱩᱠᱞᱤ, ᱢᱟᱱᱟᱜ ᱫᱚ ᱪᱮᱫᱟᱜ ᱠᱚ ᱢᱟᱜᱮᱭᱟ? ᱵᱟᱨᱮᱛ ᱫᱚ ᱠᱚᱸᱰᱮᱞ ᱧᱟᱯᱟᱢ ᱵᱟᱯᱞᱟ ᱵᱟᱭ ᱠᱩᱥᱤᱭᱟᱜᱼᱟ ᱛᱮ ᱡᱟᱶᱟᱭ ᱟᱨ ᱢᱤᱥᱨᱟᱛᱟᱜ ᱵᱚᱦᱚᱜ ᱦᱟᱛᱟᱣ ᱞᱟᱹᱜᱤᱫ ᱠᱟᱹᱯᱤ ᱥᱟᱵ ᱠᱟᱛᱮ ᱠᱤᱲᱭᱟᱹ ᱞᱮᱫᱮᱭᱟᱭ᱾ ᱚᱱᱟ ᱨᱟᱹᱜᱤ ᱟᱨ ᱵᱟᱫᱚᱠ ᱚᱪᱚᱜ ᱞᱟᱹᱜᱤᱫ ᱢᱮᱨᱚᱢ ᱥᱮ ᱥᱩᱠᱨᱤ ᱥᱮᱸᱫᱽᱨᱟ ᱛᱩᱧ ᱢᱟᱜ ᱦᱚᱪᱚ ᱜᱮ ᱢᱟᱱᱟᱜ ᱢᱟᱜ ᱫᱚ᱾ ᱮᱭᱟᱭ ᱮᱞ ᱠᱩᱠᱞᱤ, ᱵᱟᱯᱞᱟ ᱨᱮ ᱪᱟᱹᱰᱤ ᱢᱮᱨᱚᱢ ᱠᱩᱴᱟᱹᱢ ᱫᱚ ᱪᱮᱫᱟᱜ? ᱛᱮᱞᱟ, ᱡᱟᱶᱟᱭ ᱠᱚᱲᱟ ᱵᱟᱹᱦᱩ ᱠᱩᱲᱤ ᱨᱮᱱ ᱵᱚᱸᱜᱟ ᱛᱟᱞᱟ ᱟᱠᱟᱱ ᱦᱟᱲᱟᱢ ᱠᱚ ᱥᱟᱞᱟᱜ ᱩᱯᱨᱩᱢ ᱜᱮ ᱪᱟᱹᱰᱤ ᱠᱩᱴᱟᱹᱢ ᱫᱚ᱾ ᱤᱨᱟᱹᱞ ᱠᱩᱠᱞᱤ, ᱡᱚᱲ ᱚᱡᱚᱜ ᱫᱚ ᱛᱤᱱᱟᱹᱜ ᱦᱚᱲ ᱠᱚ ᱚᱡᱚᱜ ᱠᱚᱣᱟ? ᱛᱮᱞᱟ, ᱯᱮ ᱡᱚᱲ ᱵᱟᱝᱠᱷᱟᱱ ᱢᱚᱬᱮ ᱡᱚᱲ ᱵᱚᱸᱜᱟ ᱠᱚ ᱞᱮᱠᱟᱛᱮᱠᱚ ᱚᱡᱚᱜ ᱠᱤᱱᱟ᱾